ᱡᱳᱨᱮ ᱧᱚᱜ ᱨᱚᱲ ᱢᱮ᱾ ᱡᱳᱨᱮ ᱧᱚᱜ᱾ ᱨᱚᱲ ᱢᱮ, ᱢᱮᱱ ᱢᱮ, ᱵᱟᱹᱜᱽᱱᱟᱹᱧ ᱠᱩᱲᱤ ᱠᱟᱱᱟᱭ, ᱵᱟᱠᱷᱟᱡ ᱵᱷᱟᱹᱥᱟᱹᱧ ᱠᱩᱲᱤ ᱠᱟᱱᱟᱭ᱾ ᱱᱚᱝᱠᱟ ᱵᱟᱹᱲᱤᱡ ᱵᱮᱵᱚᱦᱟᱨ ᱠᱟᱛᱮ, ᱵᱟᱹᱲᱤᱡ ᱵᱷᱟᱥᱟ ᱠᱟᱛᱮᱧ ᱟᱲᱟᱜ ᱠᱟᱫᱮᱭᱟ, ᱤᱠᱟᱹ ᱠᱟᱹᱧ ᱯᱮ᱾ ᱛᱚ ᱜᱟᱛᱮ ᱠᱚ, ᱱᱚᱰᱮ ᱢᱤᱫᱴᱮᱱ ᱯᱮ ᱧᱮᱞᱮ ᱠᱟᱱᱟ, ᱢᱤᱫᱴᱮᱱ ᱠᱚᱲᱟ ᱦᱚᱲ ᱢᱤᱫᱴᱮᱱ ᱠᱩᱲᱤ ᱦᱚᱲᱟᱜ ᱡᱟᱸᱜᱟ ᱡᱚᱴᱮᱫ ᱮᱫ ᱛᱟᱭᱟ᱾ ᱛᱚ ᱠᱟᱨᱚᱱ ᱫᱚ ᱱᱚᱣᱟ ᱫᱚ ᱱᱚᱣᱟ ᱠᱟᱱᱟ ᱡᱮ ᱱᱩᱭ ᱠᱚᱲᱟ ᱜᱤᱫᱽᱨᱟᱹ ᱱᱩᱭᱟᱜ ᱯᱷᱳᱴᱳ ᱵᱮᱵᱟᱹᱲᱤᱡ ᱨᱚᱲ ᱠᱟᱛᱮ ᱟᱲᱟᱜ ᱞᱮᱫ ᱛᱟᱭᱟ ᱯᱷᱮᱥᱵᱩᱠ ᱨᱮ, ᱟᱨ ᱚᱱᱟ ᱠᱷᱟᱹᱛᱤᱨ ᱛᱮ ᱱᱩᱭ ᱴᱷᱮᱡ ᱢᱟᱱᱮ ᱤᱠᱟᱹ ᱠᱚ ᱠᱚᱭ ᱦᱚᱪᱚᱭᱮᱫᱮᱭᱟ᱾ ᱞᱮᱠᱤᱱ ᱱᱚᱣᱟ ᱫᱚ ᱢᱤᱫᱴᱮᱱ ᱟᱹᱰᱤ ᱫᱩᱠᱟᱱ ᱠᱟᱛᱷᱟ ᱠᱟᱱᱟ᱾ ᱱᱤᱭᱟᱹᱜᱤᱧ ᱢᱮᱱᱟ, ᱡᱟᱦᱟᱸᱭ ᱠᱚᱲᱟ ᱜᱤᱫᱽᱨᱟᱹ ᱱᱮᱛᱟᱨ ᱡᱟᱦᱟᱸᱭ ᱠᱩᱲᱤᱭᱟᱜ ᱜᱮ ᱯᱷᱳᱴᱳ ᱟᱹᱰᱤ ᱵᱮᱵᱟᱹᱲᱤᱡ ᱛᱮᱠᱚ ᱟᱲᱟᱜ ᱮᱫᱟ, ᱛᱚ ᱱᱤᱭᱟᱹᱜᱤᱧ ᱢᱮᱱᱟ, ᱱᱤᱭᱟᱹ ᱵᱷᱤᱰᱤᱭᱳ ᱧᱮᱞ ᱠᱟᱛᱮ ᱡᱟᱦᱟᱸᱭ ᱠᱚᱜᱮ ᱱᱚᱝᱠᱟ ᱵᱟᱹᱲᱤᱡ ᱟᱞᱚᱯᱮ ᱪᱤᱠᱟᱹᱭ ᱛᱟᱵᱚᱱᱟ, ᱟᱨ ᱵᱟᱠᱷᱟᱡ ᱟᱯᱮ ᱥᱚᱸᱜᱮ ᱦᱚᱸ ᱟᱹᱰᱤ ᱫᱩᱠ ᱜᱷᱚᱴᱚᱱᱟ ᱪᱤᱠᱟᱹᱜᱼᱟ᱾ ᱟᱛᱳ ᱨᱮᱱ ᱢᱚᱬᱮ ᱦᱚᱲ ᱡᱟᱨᱣᱟ ᱠᱟᱛᱮ ᱱᱩᱠᱩ ᱵᱮᱼᱤᱡᱽᱡᱚᱛ ᱠᱮᱫᱮᱭᱟ ᱠᱚᱲᱟ ᱜᱤᱫᱽᱨᱟᱹ᱾ ᱵᱮᱼᱤᱡᱽᱡᱚᱛ ᱫᱚ ᱱᱚᱣᱟ ᱤᱭᱠᱷᱟᱹ ᱛᱮᱠᱚ ᱵᱮᱼᱤᱡᱽᱡᱚᱛ ᱠᱮᱫᱮᱭᱟ ᱡᱮ ᱩᱱᱤ ᱠᱩᱲᱤ ᱜᱤᱫᱽᱨᱟᱹᱣᱟᱜ ᱯᱷᱳᱴᱳ ᱵᱮᱵᱟᱹᱲᱤᱡ ᱠᱟᱛᱮ ᱟᱲᱟᱜ ᱞᱮᱫ ᱛᱟᱭᱟ, ᱵᱟᱹᱲᱤᱡ ᱵᱟᱹᱲᱤᱡ ᱨᱚᱲ ᱠᱟᱛᱮ᱾ ᱛᱚ ᱚᱱᱟ ᱤᱭᱠᱷᱟᱹ ᱛᱮᱧ ᱢᱮᱱᱟ, ᱡᱟᱦᱟᱸᱭ ᱜᱮ ᱯᱷᱮᱥᱵᱩᱠ ᱨᱮ ᱯᱷᱳᱴᱳ ᱟᱲᱟᱜ ᱢᱟᱲᱟᱝ ᱨᱮ ᱛᱷᱚᱲᱟ ᱵᱚᱱ ᱦᱩᱫᱤᱥ ᱢᱟ, ᱟᱨ ᱛᱷᱚᱲᱟ ᱵᱚᱱ ᱜᱩᱱᱟᱹᱱᱚᱜ ᱡᱮ ᱡᱟᱦᱟᱸᱭ ᱦᱚᱲᱟᱜ ᱟᱹᱣᱲᱤ ᱦᱚᱲᱟᱜ ᱯᱷᱳᱴᱳ ᱯᱷᱮᱥᱵᱩᱠ ᱨᱮ ᱵᱟᱵᱚ ᱟᱲᱟᱜᱟ᱾ ᱟᱲᱟᱜ ᱫᱟᱲᱮᱭᱟᱜᱼᱟ ᱵᱚ, ᱥᱟᱹᱦᱤ ᱥᱟᱞᱟᱢᱟᱛ ᱛᱮᱵᱚ ᱟᱲᱟᱜ ᱫᱟᱲᱮᱭᱟᱜᱼᱟ, ᱞᱮᱠᱤᱱ ᱵᱟᱹᱲᱤᱡ ᱵᱮᱵᱚᱦᱟᱨ ᱛᱮ ᱵᱟᱵᱚ ᱟᱲᱟᱜ ᱫᱟᱲᱮᱭᱟᱜᱼᱟ᱾ ᱛᱚ ᱚᱸᱰᱮ ᱯᱮ ᱧᱮᱞ ᱫᱟᱲᱮᱭᱟᱜ ᱠᱟᱱᱟ, ᱟᱨ ᱱᱩᱭ ᱠᱚ ᱥᱟᱹᱡᱟᱹᱭ ᱠᱮᱫᱮᱭᱟ ᱟᱨ ᱰᱟᱲᱚᱢ ᱦᱚᱸ ᱠᱟᱡᱟᱠ ᱠᱚ ᱰᱟᱲᱚᱢ ᱠᱮᱫᱮᱭᱟ᱾ ᱛᱚ ᱱᱤᱭᱟᱹᱜᱤᱧ ᱢᱮᱱᱟ, ᱱᱤᱭᱟᱹ ᱵᱷᱤᱰᱤᱭᱳ ᱧᱮᱞ ᱠᱟᱛᱮ ᱡᱟᱦᱟᱸᱭ ᱠᱚᱲᱟ ᱠᱚᱜᱮ, ᱛᱚ ᱠᱷᱟᱥ ᱠᱟᱨ ᱟᱞᱚᱯᱮ ᱡᱟᱦᱟᱸᱭ ᱠᱚᱣᱟᱜ ᱯᱷᱳᱴᱳ ᱵᱟᱹᱲᱤᱡ ᱟᱞᱚᱯᱮ ᱱᱚᱡᱚᱨ ᱛᱮ ᱟᱞᱚᱯᱮ ᱟᱲᱟᱜᱟ, ᱟᱨ ᱡᱟᱦᱟᱸᱭ ᱠᱚᱣᱟᱜ ᱯᱷᱳᱴᱳ ᱟᱞᱚᱯᱮ ᱵᱮᱵᱟᱹᱲᱤᱡ ᱠᱚᱣᱟ᱾ ᱟᱨ ᱩᱱᱤᱭᱟᱜ ᱦᱚᱸ ᱢᱤᱫᱴᱮᱱ ᱡᱤᱱᱫᱮᱜᱤ ᱟᱨ ᱤᱡᱽᱡᱚᱛ ᱠᱮ ᱥᱟᱣᱟᱞ ᱠᱟᱱᱟ᱾ ᱢᱟ ᱛᱚᱵᱮ ᱤᱧ ᱥᱮᱫ ᱠᱷᱚᱱ ᱡᱚᱦᱟᱨ᱾